ᱮᱠᱪᱩᱭᱮᱞᱤ ᱱᱤᱛᱚᱜ ᱫᱚ ᱵᱟᱹᱨᱯᱟᱫᱟ ᱞᱮ ᱥᱮᱴᱮᱨ ᱮᱱᱟ᱾ ᱱᱩᱠᱩ ᱠᱚ ᱛᱟᱞᱮ ᱠᱚᱲᱟ, ᱱᱩᱠᱩ ᱛᱟᱞᱮ ᱠᱚᱲᱟ ᱵᱟᱹᱨᱯᱟᱫᱟ ᱞᱮ ᱥᱮᱴᱮᱨ ᱮᱱᱟ᱾ ᱟᱹᱰᱤ ᱫᱤᱱ ᱯᱚᱨᱮ ᱥᱮ ᱵᱟᱝ? ᱟᱹᱰᱤ ᱟᱹᱰᱤ ᱫᱤᱱ ᱯᱚᱨᱮ ᱡᱟᱦᱟᱸ ᱞᱮ ᱥᱮᱴᱮᱨ ᱟᱠᱟᱱᱟ ᱡᱚᱛᱚ ᱜᱮ᱾ ᱱᱟᱯᱟᱭ ᱛᱮᱜᱮ᱾ ᱟᱨ ᱱᱟᱯᱟᱭ ᱛᱮᱜᱮ ᱞᱮ ᱥᱮᱴᱮᱨ ᱟᱠᱟᱱᱟ᱾ ᱱᱩᱠᱩ ᱠᱚ ᱢᱟᱭᱟ ᱠᱚ ᱚᱠᱟ ᱪᱟᱵᱟᱭᱮᱱᱟ ᱠᱚᱲᱟᱭᱟ? ᱱᱩᱠᱩ ᱱᱟᱛᱮ ᱱᱚᱜᱼᱚᱭ ᱱᱚᱰᱮ ᱢᱤᱫᱴᱟᱝ ᱠᱚᱲᱟ ᱢᱮᱱᱟᱭ ᱛᱟᱵᱚᱱᱟ, ᱦᱟᱯᱮ ᱱᱟᱛᱮ ᱠᱷᱚᱱ ᱥᱚᱨᱤ᱾ ᱱᱚᱜᱼᱚᱭ ᱩᱱᱠᱩ ᱡᱚᱛᱚ ᱠᱚᱲᱟ ᱢᱮᱱᱟᱜ ᱠᱚ ᱛᱟᱵᱚᱱᱟ, ᱥᱮᱴᱮᱨ ᱟᱠᱟᱱᱟᱞᱮ᱾ ᱟᱨ ᱱᱚᱰᱮ ᱩᱱᱤ ᱨᱩᱣᱟᱹᱜ ᱦᱚᱲ ᱦᱚᱸ ᱩᱱᱤ ᱛᱟᱵᱚᱱ᱾ ᱡᱚᱛᱚ ᱦᱚᱲ ᱜᱮᱵᱚᱱ ᱥᱮᱴᱮᱨ ᱟᱠᱟᱱᱟ ᱱᱟᱯᱟᱭ ᱛᱮᱜᱮ᱾ ᱟᱫᱚ ᱵᱟᱹᱨᱯᱟᱫᱟ ᱨᱮ ᱱᱤᱛᱚᱜ ᱞᱮ ᱟᱬᱜᱚᱭᱮᱱᱟ ᱛᱤᱱᱟᱹᱜ ᱭᱟ? 8ᱴᱟ᱾ 8ᱴᱟ, ᱦᱮᱸ? ᱚ, 8ᱴᱟ ᱜᱟᱱ ᱯᱟᱞᱮ ᱦᱩᱭᱱᱟ᱾ ᱟᱫᱚ ᱤᱭᱟᱹ ᱛᱮᱞᱮ ᱦᱮᱡ ᱮᱱᱟ, ᱱᱤᱲᱚᱢᱟ ᱨᱚᱛᱷ ᱛᱮᱞᱮ ᱦᱮᱡ ᱮᱱᱟ᱾ ᱪᱮᱫ ᱨᱮᱢ ᱫᱚᱦᱚ ᱟᱠᱟᱫᱼᱟ? ᱚᱱᱟ ᱤᱧᱟᱹᱜ ᱤᱭᱟᱹ, ᱱᱚᱜᱼᱱᱟ ᱵᱷᱤᱛᱤᱨ ᱨᱮ ᱧᱮᱞ ᱢᱮ᱾ ᱟᱫᱚ ᱱᱚᱜᱼᱚ ᱱᱚᱝᱠᱟ ᱞᱮ ᱥᱮᱴᱮᱨ ᱮᱱᱟ ᱱᱟᱯᱟᱭ ᱛᱮᱜᱮ, ᱡᱟᱦᱳ ᱟᱯᱮ ᱠᱚ ᱟᱥᱤᱨᱵᱟᱫᱽ ᱟᱨ ᱢᱟᱱᱮ ᱜᱚᱲᱚ ᱥᱚᱯᱚᱦᱚᱫ ᱵᱟᱝ ᱨᱮᱦᱚᱸ ᱟᱯᱮ ᱠᱚᱣᱟᱜ ᱟᱥᱤᱨᱵᱟᱫᱽ ᱟᱨ ᱢᱟᱱᱮ ᱤᱭᱩᱴᱩᱵᱽ ᱡᱟᱦᱟᱸ ᱛᱤᱱᱟᱹᱜ ᱯᱷᱮᱢᱮᱞᱤ ᱢᱮᱱᱟᱜ ᱠᱚᱣᱟ, ᱯᱷᱮᱥᱵᱩᱠ ᱯᱷᱮᱢᱮᱞᱤ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱦᱚᱲ ᱛᱮᱜᱮ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱ᱾ ᱡᱚᱛᱚ ᱞᱮ ᱥᱮᱴᱮᱨ ᱮᱱᱟ ᱛᱮᱦᱮᱧ ᱫᱚ᱾ ᱡᱟᱦᱳ ᱱᱤᱲᱚ ᱢᱟᱫᱷᱚᱵ ᱵᱚᱥ ᱛᱮ ᱵᱷᱩᱵᱽᱱᱮᱥᱚᱨ ᱠᱷᱚᱱᱟᱜ ᱞᱮ ᱦᱮᱡ ᱮᱱᱟ, ᱡᱟᱦᱟᱸ ᱢᱟᱞᱮ ᱮᱲᱟᱣ ᱦᱚᱪᱚᱭᱮᱱᱟ, ᱚᱱᱟ ᱠᱚᱢᱟ ᱪᱷᱟᱲᱟᱣ ᱡᱟᱦᱟᱸ ᱠᱟᱱ ᱜᱮ, ᱚᱱᱠᱟ ᱮᱲᱟᱣ ᱢᱟ ᱦᱩᱭᱩᱜ ᱜᱮᱭᱟ᱾ ᱟᱫᱚ ᱪᱮᱫ ᱮ ᱢᱮᱱᱟ, ᱱᱤᱛᱚᱜ ᱱᱚᱜᱼᱚᱭ ᱡᱚᱠᱷᱚᱱ ᱞᱮ ᱦᱮᱡ ᱥᱮᱴᱮᱨ ᱟᱠᱟᱱᱟ, ᱦᱟᱯᱮ ᱚᱲᱟᱜ ᱞᱮ ᱦᱮᱡ ᱪᱟᱞᱟᱣ ᱞᱮᱱ ᱜᱮ᱾ ᱚᱲᱟᱜ ᱨᱮ ᱦᱚᱭᱛᱳ ᱞᱟᱭᱤᱴ ᱠᱚ ᱨᱮᱱᱟᱜ ᱥᱩᱵᱤᱫᱷᱟ ᱛᱟᱦᱮᱱ ᱠᱷᱟᱱ ᱫᱚ ᱴᱷᱤᱠ ᱜᱮᱭᱟ, ᱡᱩᱫᱤ ᱞᱟᱭᱤᱴ ᱠᱚ ᱨᱮᱱᱟᱜ ᱥᱩᱵᱤᱫᱷᱟ ᱵᱟᱹᱪᱩᱜ ᱟᱹᱱᱤᱡ, ᱛᱚᱵᱮ ᱜᱟᱯᱟ ᱡᱮᱠᱳᱱᱳ ᱥᱮ ᱯᱨᱚᱠᱟᱨᱮ ᱵᱷᱤᱰᱤᱭᱳ ᱵᱮᱱᱟᱣ ᱠᱟᱛᱮ ᱦᱟᱸᱜ ᱚᱱᱟ ᱦᱚᱸᱧ ᱟᱲᱟᱜᱟ᱾ ᱛᱚ ᱱᱤᱛᱚᱜ ᱫᱚᱞᱮ ᱥᱮᱴᱮᱨ ᱟᱠᱟᱱᱟ᱾ ᱟᱫᱚ ᱢᱟ, ᱱᱟᱭ ᱜᱮᱵᱚᱱ ᱠᱩᱞᱤᱭᱟ ᱪᱮᱫ ᱞᱮᱠᱟᱭ ᱵᱩᱡᱷᱟᱹᱣᱮᱫᱼᱟ᱾ ᱢᱟ ᱛᱟᱞᱟᱝ ᱞᱟᱹᱭ ᱧᱚᱜ ᱢᱮ, ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱧᱚᱜ ᱜᱤᱧ ᱵᱩᱡᱷᱟᱹᱣᱮᱫᱼᱟ᱾ ᱱᱟᱯᱟᱭ ᱧᱚᱜ ᱜᱮ? ᱟᱪᱪᱷᱟ, ᱚᱲᱟᱜ ᱵᱚᱱ ᱥᱮᱴᱮᱨᱚᱜᱼᱟ ᱛᱚᱵᱮ? ᱱᱤᱛᱚᱜ ᱢᱟ ᱚᱲᱟᱜ ᱜᱮ᱾ ᱚ, ᱱᱤᱛᱚᱜ ᱫᱚ ᱚᱲᱟᱜ ᱜᱮᱵᱚᱱ ᱥᱮᱴᱮᱨᱚᱜᱼᱟ ᱛᱚᱵᱮ᱾ ᱟᱫᱚ ᱦᱮᱡ ᱮᱱᱟ ᱵᱚᱱ ᱩᱱ ᱥᱟᱺᱜᱤᱧ ᱠᱷᱚᱱ, ᱵᱟᱝᱜᱟᱞᱳᱨ ᱵᱟᱡᱟᱨ ᱠᱷᱚᱱ᱾ ᱟᱫᱚ ᱡᱟᱦᱟᱱᱟᱜ ᱨᱚᱯᱚᱲ ᱦᱟᱯᱮ, ᱟᱫᱚ ᱛᱮᱦᱮᱧ ᱫᱚ ᱱᱟᱦᱟᱜ ᱵᱟᱞᱮ ᱞᱟᱹᱭ ᱟᱯᱮ, ᱚᱲᱟᱜ ᱞᱮ ᱥᱮᱴᱮᱨ ᱩᱛᱟᱹᱨ ᱞᱮᱱ ᱜᱮ᱾ ᱡᱩᱫᱤ ᱚᱲᱟᱜ ᱨᱮ ᱞᱟᱭᱤᱴ ᱯᱷᱟᱭᱤᱴ ᱵᱟᱹᱪᱩᱜ ᱟᱹᱱᱤᱡ, ᱛᱚᱵᱮ ᱵᱷᱤᱰᱤᱭᱳ ᱵᱟᱞᱮ ᱵᱮᱱᱟᱣ ᱫᱟᱲᱮᱭᱟᱜᱼᱟ, ᱜᱟᱯᱟ ᱥᱮᱛᱟᱜ ᱩᱛᱟᱹᱨ ᱵᱷᱤᱰᱤᱭᱳ ᱞᱮ ᱵᱮᱱᱟᱣᱟ᱾ ᱦᱮᱸ ᱥᱮ, ᱡᱟᱦᱟᱱᱟᱜ ᱨᱤᱯᱳᱨᱴ ᱜᱮᱞᱮ ᱞᱟᱹᱭ ᱟᱯᱮᱭᱟ᱾ ᱛᱮᱦᱮᱧ ᱫᱚ ᱤᱱᱟᱹᱜ ᱜᱮ, ᱛᱮᱦᱮᱧ ᱫᱚᱞᱮ ᱛᱟᱦᱮᱱ ᱠᱟᱱᱟ᱾ ᱡᱚᱦᱟᱨ᱾ ᱟᱫᱚ ᱦᱟᱯᱮ ᱚᱠᱚᱭ ᱠᱚ ᱚᱠᱟ ᱥᱮᱫ ᱟᱨᱦᱚᱸ ᱠᱚ ᱪᱟᱞᱟᱣ ᱟᱠᱟᱱ ᱛᱟᱞᱮ, ᱦᱟᱯᱮ ᱚᱠᱚᱭ ᱪᱚ ᱚᱴᱳ ᱯᱟᱸᱡᱟ ᱚᱠᱟᱨᱮ ᱪᱮᱫ᱾ ᱟᱨ ᱱᱩᱠᱤᱱ ᱫᱚ ᱪᱮᱫ ᱠᱚ ᱠᱤᱨᱤᱧ ᱯᱟᱸᱡᱟᱭᱮᱫ, ᱦᱟᱯᱮ ᱪᱮᱫ ᱠᱚᱞᱮ ᱠᱤᱨᱤᱧ ᱵᱟᱲᱟᱭᱟ, ᱞᱟᱹᱰᱩ ᱠᱚ ᱮᱢᱟ ᱠᱚᱣᱟ ᱯᱮ᱾